ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱪᱷᱚᱴᱤ ᱢᱳᱣᱞᱤᱠ ᱚᱫᱷᱤᱠᱟᱨ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ, ᱡᱟᱦᱟᱸ ᱵᱚᱱ ᱢᱮᱱᱮᱜᱼᱟ ᱟᱹᱯᱱᱟᱹᱛᱟᱜ ᱟᱵᱚᱣᱟᱜ ᱦᱚᱠ ᱟᱨ ᱚᱫᱷᱤᱠᱟᱨ᱾ ᱢᱮᱱᱠᱷᱟᱱ ᱱᱤᱛᱚᱜ ᱫᱷᱟᱹᱵᱤᱡ ᱵᱟᱵᱚ ᱧᱟᱢ ᱟᱠᱟᱫᱼᱟ᱾ ᱥᱣᱟᱫᱷᱤᱱᱚᱛᱟ ᱚᱫᱷᱤᱠᱟᱨ, ᱥᱤᱠᱠᱷᱟᱜᱚᱛᱚ ᱚᱫᱷᱤᱠᱟᱨ, ᱥᱟᱝᱥᱠᱨᱤᱛᱤᱠ ᱚᱫᱷᱤᱠᱟᱨ ᱟᱨ ᱪᱷᱚ ᱜᱚᱴᱤ ᱢᱳᱣᱞᱤᱠ ᱚᱫᱷᱤᱠᱟᱨ᱾ ᱢᱟ ᱵᱟᱠᱷᱟᱱ ᱵᱤᱪᱟᱹᱨ ᱯᱮ ᱟᱨ ᱯᱟᱱᱛᱮ ᱯᱮ᱾ ᱢᱮᱱᱠᱷᱟᱱ ᱛᱮᱦᱮᱧ ᱱᱚᱣᱟ ᱨᱮᱭᱟᱜ ᱵᱟᱭ ᱠᱟᱹᱱᱩᱱ ᱠᱟᱨᱣᱟᱭ ᱟᱠᱟᱱᱟ᱾ ᱟᱹᱰᱤ ᱫᱤᱱ ᱠᱷᱚᱱ ᱠᱚ ᱞᱟᱹᱲᱦᱟᱹᱭ ᱞᱟᱜᱼᱟ ᱢᱚᱦᱟᱛᱢᱟ ᱜᱟᱱᱫᱷᱤ, ᱥᱩᱵᱷᱟᱥ ᱵᱳᱥ, ᱵᱟᱵᱟ ᱛᱤᱞᱠᱟᱹ, ᱥᱤᱫᱩ ᱠᱟᱹᱱᱦᱩ, ᱪᱟᱸᱫᱽ ᱵᱷᱟᱭᱨᱳ, ᱰᱤᱵᱟᱹ ᱠᱤᱥᱩᱱ᱾ ᱢᱮᱱᱠᱷᱟᱱ ᱛᱮᱦᱮᱧ ᱟᱹᱫᱤᱵᱟᱹᱥᱤ ᱫᱚ ᱮᱲᱮ ᱨᱮᱠᱚ ᱫᱚᱦᱚ ᱟᱠᱟᱫ ᱵᱚᱱᱟ᱾ ᱢᱮᱱᱠᱷᱟᱱ ᱛᱮᱦᱮᱧ ᱱᱚᱣᱟ ᱛᱤᱨᱚᱝᱜᱟ ᱯᱚᱛᱟᱠᱟ ᱨᱮᱱᱟᱜ ᱯᱚᱨᱤᱪᱚᱭ ᱟᱨ ᱚᱱᱩᱛᱟᱯ᱾ ᱢᱮᱱᱠᱷᱟᱱ ᱛᱮᱦᱮᱧ ᱵᱷᱟᱨᱚᱛ ᱫᱤᱥᱚᱢ ᱜᱚᱱᱚᱛᱚᱱᱛᱨᱚ ᱟᱠᱟᱱ ᱨᱮᱦᱚᱸ ᱱᱩᱱᱟᱹᱜ ᱚᱵᱚᱦᱮᱲᱟ, ᱱᱩᱱᱟᱹᱜ ᱫᱩᱨᱱᱤᱛᱤ, ᱱᱩᱱᱟᱹᱜ ᱵᱷᱨᱚᱥᱴᱟᱪᱟᱨ᱾ ᱢᱮᱱᱠᱷᱟᱱ ᱱᱤᱛᱚᱜ ᱯᱟᱹᱯᱤ ᱫᱩᱱᱤᱭᱟᱹ ᱨᱮ ᱵᱟᱭ ᱞᱟᱹᱭ ᱥᱮᱴᱮᱨᱚᱜ ᱠᱟᱱᱟ, ᱵᱟᱭ ᱢᱮᱱ ᱪᱟᱵᱟᱜ ᱠᱟᱱᱟ᱾ ᱚᱱᱟᱛᱮ ᱛᱮᱦᱮᱧ ᱟᱹᱫᱤᱵᱟᱹᱥᱤ ᱵᱚᱱ ᱨᱮᱸᱜᱮᱡ ᱟᱠᱟᱱᱟ, ᱠᱟᱸᱜᱟᱲ ᱟᱠᱟᱱᱟ᱾ ᱡᱟᱦᱟᱸ ᱛᱤᱨᱮ ᱢᱚᱦᱟᱛᱢᱟ ᱜᱟᱱᱫᱷᱤ, ᱥᱩᱵᱷᱟᱥ ᱵᱳᱥ, ᱡᱚᱣᱟᱦᱚᱨᱞᱟᱞ ᱱᱮᱦᱨᱩ, ᱥᱚᱨᱫᱟᱨ ᱵᱚᱞᱞᱚᱵᱷ ᱯᱚᱴᱮᱞ, ᱡᱟᱦᱟᱸ ᱛᱤᱨᱮ ᱤᱝᱨᱮᱡᱽ ᱥᱟᱦᱮᱵ ᱱᱚᱣᱟ ᱵᱷᱟᱨᱚᱛ ᱫᱤᱥᱚᱢ ᱨᱮᱠᱚ ᱜᱚᱵᱚᱞᱮᱫ ᱛᱟᱦᱮᱸᱫ, ᱢᱮᱱᱠᱷᱟᱱ ᱟᱵᱚ ᱟᱹᱫᱤᱵᱟᱹᱥᱤ ᱠᱚᱣᱟᱜ ᱵᱤᱨ ᱠᱚᱣᱟᱜ ᱩᱱᱟᱹᱜ ᱡᱳᱜᱽᱫᱟᱱ ᱟᱨ ᱚᱵᱚᱫᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱟᱵᱚᱨᱮᱱ ᱵᱤᱨ ᱵᱟᱱᱴᱟ ᱠᱚ ᱞᱮᱠᱷᱟ ᱯᱟᱲᱦᱟᱣ, ᱚᱞ ᱯᱟᱲᱦᱟᱣ ᱵᱟᱝᱛᱮ ᱛᱮᱦᱮᱧ ᱠᱚ ᱮᱲᱮ ᱵᱷᱟᱹᱲᱩᱡ ᱪᱟᱵᱟ ᱟᱠᱟᱱᱟ᱾ ᱟᱵᱚ ᱵᱷᱟᱨᱚᱛ ᱫᱤᱥᱚᱢ ᱫᱚ 15 ᱚᱜᱚᱥᱴ 1947 ᱨᱮ ᱵᱷᱟᱨᱚᱛ ᱫᱤᱥᱚᱢ ᱯᱷᱩᱨᱜᱟᱹᱞ ᱮᱱᱟ᱾ ᱩᱱ ᱡᱚᱦᱚᱜ ᱠᱚ ᱵᱤᱪᱟᱹᱨ ᱞᱟᱜᱼᱟ, ᱵᱷᱟᱨᱚᱛᱤᱥᱛᱟᱱ, ᱟᱹᱫᱤᱢᱤᱥᱛᱟᱱ ᱟᱨ ᱯᱟᱠᱤᱥᱛᱟᱱ ᱯᱮ ᱴᱷᱮᱡ ᱦᱟᱹᱴᱤᱧᱚᱜᱼᱟ ᱢᱮᱱᱛᱮ ᱱᱚᱣᱟ ᱫᱤᱥᱚᱢ ᱫᱚ᱾ ᱢᱮᱱᱠᱷᱟᱱ ᱩᱱ ᱡᱚᱦᱚᱜ ᱟᱵᱚ ᱫᱚᱠᱚ ᱮᱲᱮ ᱠᱮᱫ ᱵᱚᱱᱟ᱾ 14 ᱚᱜᱚᱥᱴ 1947 ᱨᱮ ᱯᱟᱠᱤᱥᱛᱟᱱ ᱯᱷᱩᱨᱜᱟᱹᱞ ᱨᱮᱱᱟᱜ, ᱥᱣᱟᱫᱷᱤᱱ ᱨᱮᱱᱟᱜ ᱡᱷᱟᱱᱰᱟ ᱠᱚ ᱚᱴᱟᱝ ᱠᱮᱜᱼᱟ᱾ ᱟᱸᱜᱟᱭᱮᱱᱟ 15 ᱚᱜᱚᱥᱴ, ᱵᱷᱟᱨᱚᱛ ᱨᱮᱱᱟᱜ ᱛᱤᱨᱚᱝᱜᱟ ᱯᱚᱛᱟᱠᱟ ᱚᱴᱟᱝ ᱮᱱᱟ᱾ ᱢᱮᱱᱠᱷᱟᱱ ᱟᱹᱫᱤᱢᱤᱥᱛᱟᱱ ᱱᱚᱣᱟ ᱠᱚ ᱢᱮᱱ ᱞᱟᱜᱼᱟ᱾ ᱢᱮᱱᱠᱷᱟᱱ ᱟᱵᱚᱨᱮᱱ ᱫᱚ ᱪᱟᱯᱚ ᱡᱩᱲᱩᱭᱮᱱᱟ ᱵᱚᱱ᱾ ᱛᱮᱦᱮᱧ ᱰᱚᱠᱴᱚᱨ ᱟᱢᱵᱮᱫᱠᱚᱨ ᱡᱟᱦᱟᱸ ᱞᱮᱠᱟ ᱠᱟᱹᱱᱩᱱ ᱟᱨ ᱯᱷᱟᱱᱰᱟᱢᱮᱱᱴᱟᱞ ᱨᱟᱭᱤᱴᱥ ᱮ ᱵᱮᱱᱟᱣ ᱟᱠᱟᱫᱼᱟ, ᱱᱚᱰᱮ ᱤᱧᱟᱹᱜ ᱢᱮᱱᱟᱜ ᱜᱮᱭᱟ ᱰᱚᱠᱴᱚᱨ ᱟᱢᱵᱮᱫᱠᱚᱨᱟᱜ ᱯᱷᱳᱴᱳ ᱢᱚᱦᱚᱨ, ᱢᱮᱱᱠᱷᱟᱱ ᱛᱮᱦᱮᱧ ᱱᱚᱣᱟ ᱨᱮᱭᱟᱜ ᱵᱟᱭ ᱠᱟᱹᱱᱩᱱ ᱠᱟᱨᱵᱟᱭ ᱟᱠᱟᱱᱟ᱾ ᱢᱟᱱᱮ ᱫᱚ ᱟᱵᱚᱣᱟᱜ ᱢᱳᱣᱞᱤᱠ ᱚᱫᱷᱤᱠᱟᱨ ᱜᱮ ᱵᱟᱵᱚᱱ ᱧᱟᱢ ᱟᱠᱟᱫᱼᱟ᱾ ᱵᱷᱟᱨᱚᱛ ᱫᱤᱥᱚᱢ ᱨᱮ ᱥᱟᱱᱛᱟᱞᱤ ᱵᱷᱟᱥᱟ 8 ᱥᱤᱰᱩᱞ ᱨᱮ ᱧᱟᱢ ᱠᱮᱜᱼᱟ ᱱᱮᱥᱱᱟᱞ ᱞᱟᱝᱜᱩᱭᱮᱡᱽ ᱞᱮᱠᱟᱛᱮ, ᱱᱤᱛᱚᱜ ᱫᱷᱟᱹᱵᱤᱡ ᱟᱵᱚᱣᱟᱜ ᱵᱷᱟᱥᱟ ᱥᱚᱨᱠᱟᱨ ᱵᱟᱭ ᱢᱟᱱᱟᱣ ᱵᱟᱛᱟᱣ ᱟᱠᱟᱫ᱾ ᱡᱟᱦᱟᱸ ᱥᱚᱢᱟᱡᱽ, ᱡᱟᱦᱟᱸ ᱡᱟᱹᱛᱤ ᱫᱷᱚᱨᱚᱢᱟᱱ ᱦᱚᱲ ᱟᱠᱚᱣᱟᱜ ᱥᱚᱢᱟᱡᱽ ᱟᱨ ᱥᱚᱝᱥᱠᱨᱤᱛᱤ ᱯᱚᱨᱚᱢᱯᱚᱨᱟ ᱞᱮᱠᱟᱛᱮ ᱛᱮᱦᱮᱧ ᱟᱠᱚᱣᱟᱜ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱟᱯᱞᱟ ᱵᱤᱦᱟ ᱟᱨ ᱵᱚᱸᱜᱟ ᱥᱛᱷᱟᱱ ᱨᱮ ᱫᱩᱲᱩᱵ ᱨᱮᱭᱟᱜ ᱴᱷᱟᱶ ᱚᱫᱷᱤᱠᱟᱨ ᱵᱟᱠᱚ ᱧᱟᱢᱟ, ᱚᱱᱟ ᱥᱚᱢᱟᱡᱽ ᱜᱩᱡᱩᱜᱼᱟ᱾ ᱢᱮᱱᱠᱷᱟᱱ ᱛᱮᱦᱮᱧ ᱵᱟᱭ ᱧᱟᱢ ᱟᱠᱟᱫ, ᱵᱷᱟᱨᱚᱛ ᱨᱮᱭᱟᱜ ᱯᱟᱨᱞᱟᱢᱮᱱᱴ ᱨᱮ ᱠᱟᱹᱱᱩᱱ ᱛᱟᱦᱮᱸ ᱛᱩᱞᱩᱡ ᱟᱹᱫᱤᱵᱟᱹᱥᱤ ᱵᱟᱠᱚ ᱧᱟᱢ ᱟᱠᱟᱫ᱾ ᱛᱮᱦᱮᱧ ᱢᱟᱨᱟᱝ ᱢᱟᱨᱟᱝ ᱰᱚᱠᱴᱚᱨ, IAS, IPS ᱠᱚ ᱵᱮᱱᱟᱣ ᱠᱟᱱᱟ ᱮᱴᱟᱜ ᱟᱲᱟᱝ, ᱮᱴᱟᱜ ᱵᱷᱟᱥᱟ, ᱮᱴᱟᱜ ᱚᱞ ᱛᱮ᱾ ᱟᱵᱚᱣᱟᱜ ᱡᱟᱱᱟᱢ ᱚᱞ ᱛᱮᱵᱚ ᱡᱩᱫᱤ ᱵᱚᱱ ᱯᱟᱲᱦᱟᱜᱼᱟ, ᱮᱱᱠᱷᱟᱱ ᱮᱴᱟᱜ ᱡᱟᱹᱛᱤ ᱵᱚᱱ ᱯᱟᱹᱰᱩ ᱫᱟᱲᱮᱭᱟᱠᱚᱣᱟ᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱮᱴᱟᱜ ᱵᱷᱟᱥᱟ, ᱮᱴᱟᱜ ᱚᱞ, ᱮᱴᱟᱜ ᱫᱷᱚᱨᱚᱢ ᱛᱮ ᱟᱵᱚ ᱠᱚ ᱦᱤᱨᱚᱢ ᱟᱠᱟᱫ ᱵᱚᱱᱟ᱾ ᱚᱱᱟᱛᱮ ᱛᱮᱦᱮᱧ ᱟᱵᱚ ᱰᱟᱹᱱ ᱵᱷᱩᱛ ᱥᱟᱱᱟᱢ ᱵᱚ ᱧᱮᱞ ᱧᱟᱢᱮᱫ ᱠᱚᱣᱟ᱾ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱢᱚᱬᱮ ᱛᱩᱨᱩᱭ ᱠᱚ ᱪᱮᱛᱟᱱ ᱨᱮᱜᱮ ᱵᱤᱥᱥᱟᱥ ᱯᱮ, ᱟᱨ ᱯᱮ ᱵᱟᱧᱪᱟᱣ ᱠᱟᱱᱟ ᱪᱮ ᱵᱟᱝᱟ? ᱛᱮᱦᱮᱧ ᱤᱧᱤᱧ ᱵᱟᱧᱪᱟᱣ ᱠᱟᱱᱟ, ᱥᱟᱱᱟᱢ ᱦᱚᱲ ᱯᱮ ᱵᱟᱧᱪᱟᱣᱟ᱾ ᱟᱵᱚᱨᱤᱱ ᱟᱭᱳ ᱵᱟᱵᱟ ᱛᱟᱦᱮᱱ ᱛᱩᱞᱩᱡ ᱮᱴᱟᱜ ᱟᱭᱳ ᱵᱟᱵᱟ ᱟᱯᱱᱟᱨ ᱫᱚ ᱟᱹᱰᱤ ᱢᱟᱨᱟᱝ ᱯᱟᱯ ᱠᱟᱱᱟ, ᱟᱨ ᱥᱩᱠ ᱟᱨ ᱥᱟᱱᱛᱤ ᱫᱚ ᱵᱟᱭ ᱧᱟᱢᱚᱜᱼᱟ᱾ ᱛᱚᱵᱮ ᱛᱮᱦᱮᱧ ᱱᱚᱝᱠᱟᱱᱟᱜ ᱥᱟᱦᱟᱣ ᱟᱠᱟᱫ ᱵᱚᱱ ᱥᱟᱱᱟᱢ ᱟᱹᱫᱤᱵᱟᱹᱥᱤ, ᱩᱱᱟᱹᱜ ᱩᱱᱟᱹᱜ ᱵᱚᱱ ᱯᱟᱲᱦᱟᱣ ᱟᱠᱟᱱᱟ, ᱪᱮᱫ ᱠᱚᱵᱚᱱ ᱯᱟᱲᱦᱟᱣ ᱟᱠᱟᱱᱟ, ᱯᱮᱴᱮᱡ ᱛᱮ ᱪᱮ ᱪᱮᱫ ᱛᱮ, ᱢᱮᱱᱠᱷᱟᱱ ᱯᱷᱟᱱᱰᱟᱢᱮᱱᱴᱟᱞ ᱨᱟᱭᱤᱴᱥ ᱟᱨ ᱠᱟᱹᱱᱩᱱ ᱠᱟᱵᱡᱟ ᱦᱳᱱᱟ ᱪᱟᱦᱤᱭᱮ, ᱦᱟᱢᱠᱳ ᱞᱮᱱᱟ ᱦᱮ ᱟᱨ ᱵᱷᱟᱨᱚᱛ ᱥᱚᱨᱠᱟᱨ ᱫᱮᱱᱟ ᱦᱮ᱾ ᱛᱚᱵᱮ ᱛᱮᱦᱮᱧ ᱱᱚᱣᱟ ᱵᱟᱵᱚ ᱧᱟᱢ ᱟᱠᱟᱫ᱾ ᱟᱵᱚ ᱫᱚ ᱡᱷᱟᱱᱰᱟ ᱵᱚᱱ ᱚᱴᱟᱝᱮᱜᱼᱟ, ᱵᱚᱱᱫᱮ ᱢᱟᱛᱨᱚᱢ, ᱵᱚᱱᱫᱮ ᱢᱟᱛᱨᱚᱢ᱾ ᱟᱢ ᱫᱚ ᱱᱚᱰᱮ ᱫᱚ ᱵᱷᱩᱛᱩᱝ ᱥᱟᱨ ᱞᱮᱠᱟ ᱢᱮᱱᱟᱜ ᱵᱚᱱᱟ᱾ ᱟᱞᱮᱭᱟᱜ ᱚᱞ ᱛᱮ, ᱟᱞᱮᱭᱟᱜ ᱨᱚᱲ ᱛᱮ, ᱟᱞᱮᱭᱟᱜ ᱵᱷᱟᱥᱟ ᱛᱮ, ᱟᱞᱮᱭᱟᱜ ᱫᱷᱚᱨᱚᱢ ᱛᱮ ᱦᱚᱠ ᱟᱨ ᱚᱫᱷᱤᱠᱟᱨ ᱞᱮ ᱧᱟᱢ ᱢᱟ᱾ ᱛᱚᱵᱮ ᱛᱚ ᱱᱚᱣᱟ ᱵᱷᱟᱨᱚᱛ ᱨᱮᱭᱟᱜ ᱫᱤᱥᱚᱢ ᱨᱮᱭᱟᱜ ᱯᱷᱟᱱᱰᱟᱢᱮᱱᱴᱟᱞ ᱨᱟᱭᱤᱴᱥ ᱟᱨ ᱛᱤᱨᱚᱝᱜᱟ ᱯᱚᱛᱟᱠᱟ ᱨᱮᱭᱟᱜ ᱯᱚᱨᱤᱪᱚᱭ ᱞᱮ ᱮᱢ ᱫᱟᱲᱮᱭᱟᱜᱼᱟ᱾ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ, ᱟᱹᱛᱩ ᱥᱟᱱᱰᱟᱲᱤᱢᱟ, ᱛᱤᱨᱤᱝ ᱵᱞᱚᱠ, ᱰᱤᱥᱴ ᱢᱚᱭᱩᱨᱵᱷᱚᱸᱡᱽ, ᱳᱰᱤᱥᱟ᱾ ᱟᱫᱚ ᱛᱮᱦᱮᱧ ᱱᱚᱣᱟ ᱯᱷᱩᱨᱜᱟᱹᱞ ᱫᱤᱥᱚᱢ ᱨᱮ ᱥᱣᱟᱫᱷᱤᱱᱚᱛᱟ ᱫᱤᱵᱚᱥ ᱩᱯᱚᱞᱚᱠᱠᱷᱮ ᱛᱮᱦᱮᱧ ᱟᱯᱮ ᱠᱚ ᱥᱟᱢᱱᱟ ᱨᱮ ᱱᱚᱣᱟ ᱨᱟᱸᱜᱟᱣ ᱟᱨ ᱯᱷᱩᱨᱜᱟᱹᱞ ᱨᱮᱱᱟᱜ ᱟᱲᱟᱝ ᱥᱚᱵᱫᱚ ᱟᱯᱮ ᱠᱚ ᱛᱟᱞᱟᱨᱤᱧ ᱞᱟᱹᱭᱮᱜᱼᱟ᱾ ᱟᱫᱚ ᱤᱧᱟᱹᱜ ᱪᱮᱱᱮᱞ ᱧᱩᱛᱩᱢ ᱫᱚ ᱥᱩᱫᱷᱤᱨ ᱢᱟᱨᱰᱤ ᱚᱯᱷᱤᱥᱤᱭᱟᱞ᱾ ᱟᱫᱚ ᱧᱮᱞ ᱯᱮ, ᱥᱟᱵᱥᱠᱨᱟᱭᱤᱵ ᱯᱮ, ᱞᱟᱭᱤᱠ ᱯᱮ, ᱠᱚᱢᱮᱱᱴᱥ ᱯᱮ᱾ ᱱᱚᱣᱟ ᱜᱮ ᱤᱧᱟᱹᱜ ᱟᱯᱮ ᱴᱷᱮᱡ ᱟᱹᱰᱤ ᱤᱢᱯᱚᱨᱴᱟᱱᱴ ᱞᱟᱹᱭ ᱨᱮᱱᱟᱜ ᱢᱩᱠᱠᱷᱚ ᱠᱟᱨᱚᱱ᱾ ᱟᱫᱚ ᱥᱟᱱᱟᱢ ᱠᱚ ᱡᱚᱦᱟᱨ, ᱡᱚᱭ ᱥᱟᱨᱱᱟ, ᱡᱚᱭ ᱦᱤᱱᱫ᱾ ᱛᱚᱵᱮ ᱛᱮᱦᱮᱧ ᱫᱚ ᱥᱣᱟᱫᱷᱤᱱᱚᱛᱟ ᱫᱤᱵᱚᱥ ᱠᱟᱱᱟ᱾ ᱵᱷᱟᱨᱚᱛ ᱫᱤᱥᱚᱢ ᱛᱮᱦᱮᱧ ᱫᱚ ᱥᱣᱟᱫᱷᱤᱱ ᱞᱮᱱᱟ 15 ᱚᱜᱚᱥᱴ 1947᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱥᱣᱟᱫᱷᱤᱱ ᱠᱟᱛᱮ ᱱᱚᱜᱼᱚᱭ, ᱢᱮᱱᱠᱷᱟᱱ ᱛᱮᱦᱮᱧ ᱱᱚᱣᱟ ᱵᱷᱟᱨᱚᱛ ᱨᱤᱱ ᱥᱟᱱᱟᱢ ᱢᱟᱱᱣᱟ ᱟᱨ ᱢᱟᱹᱱᱢᱤ ᱥᱟᱱᱟᱢ ᱠᱚᱜᱮ ᱛᱮᱦᱮᱧ ᱵᱷᱟᱨᱚᱛ ᱨᱮᱱᱟᱜ ᱵᱷᱤᱴᱟᱢᱟᱴᱤ ᱟᱨ ᱵᱷᱟᱨᱚᱛ ᱫᱤᱥᱚᱢ ᱨᱮᱱᱟᱜ ᱥᱣᱟᱫᱷᱤᱱ ᱨᱮᱱᱟᱜ ᱯᱚᱛᱠᱟ ᱵᱚᱱ ᱚᱴᱟᱝᱮᱜᱼᱟ᱾ ᱛᱚᱵᱮ ᱢᱮᱱ ᱞᱮᱠᱷᱟᱱ ᱵᱷᱟᱨᱚᱛ ᱫᱚ ᱢᱤᱫᱴᱟᱹᱝ ᱜᱚᱬᱚᱛᱚᱱᱛᱨᱚ ᱫᱷᱚᱨᱢᱚ ᱱᱤᱨᱚᱯᱮᱠᱠᱷᱚ ᱨᱟᱥᱴᱨᱚ᱾ ᱜᱚᱬᱚᱛᱚᱱᱛᱨᱚ ᱢᱟᱱᱮ ᱥᱣᱟᱫᱷᱤᱱ ᱮᱱᱟ ᱵᱚᱱ, ᱟᱹᱯᱱᱟᱹᱛ ᱮᱱᱟ ᱵᱚᱱ, ᱟᱵᱚ ᱵᱚᱱ ᱩᱰᱷᱟᱹᱣ ᱮᱱᱟ᱾ ᱟᱵᱚ ᱥᱟᱱᱟᱢ ᱞᱮᱠᱟᱱᱟᱜ ᱩᱭᱦᱟᱹᱨ ᱵᱤᱪᱟᱹᱨ ᱟᱵᱚᱣᱟᱜ ᱢᱚᱱᱮ ᱡᱤᱣᱤ ᱨᱮ ᱥᱟᱜᱮᱱ ᱮᱱᱟ᱾ ᱫᱷᱚᱨᱢᱚ, ᱟᱯᱱᱟ ᱟᱹᱯᱱᱤ ᱫᱷᱚᱨᱚᱢ ᱡᱟᱹᱛᱤᱭᱟᱹᱨᱤ ᱪᱮᱛᱟᱱ ᱨᱮ ᱚᱠᱚᱭ ᱫᱚ ᱦᱤᱱᱫᱩᱭᱮᱱᱟᱭ, ᱚᱠᱚᱭ ᱫᱚ ᱢᱩᱥᱞᱟᱹᱭᱮᱱᱟᱭ, ᱚᱠᱚᱭ ᱫᱚ ᱡᱚᱭᱱᱚᱭᱮᱱᱟᱭ, ᱚᱠᱚᱭ ᱫᱚ ᱠᱷᱨᱤᱥᱴᱟᱱᱮᱱᱟᱭ, ᱚᱱᱠᱟᱜᱮ ᱟᱵᱚ ᱟᱹᱫᱤᱵᱟᱹᱥᱤᱭᱟᱜ ᱫᱚ ᱥᱟᱨᱱᱟ ᱫᱷᱚᱨᱚᱢ᱾ ᱚᱱᱟ ᱫᱚᱠᱚ ᱢᱮᱱᱟ ᱜᱚᱬᱚᱛᱚᱱᱛᱨᱚ ᱫᱷᱚᱨᱢᱚ ᱱᱤᱨᱚᱯᱮᱠᱠᱷᱚ᱾ ᱟᱢᱛᱮ ᱟᱢ ᱟᱹᱥᱩᱞᱚᱜ ᱢᱮ, ᱟᱢᱛᱮ ᱟᱢᱟᱜ ᱥᱚᱢᱟᱡᱽ, ᱟᱢᱛᱮ ᱟᱢᱟᱜ ᱨᱟᱭᱨᱤᱛ ᱟᱨ ᱟᱢᱟᱜ ᱠᱷᱮᱢᱚᱛᱟ ᱟᱨ ᱯᱟᱣᱟᱨ, ᱱᱚᱣᱟ ᱟᱢᱟᱜ ᱵᱷᱟᱨᱚᱛ ᱫᱤᱥᱚᱢ ᱨᱮᱫᱚ ᱯᱷᱤᱨᱤ ᱜᱮᱭᱟ᱾ ᱟᱨᱮᱢ ᱞᱟᱹᱭ ᱫᱟᱲᱮᱭᱟᱜᱼᱟ, ᱪᱚᱲᱚᱱ ᱯᱨᱚᱪᱚᱲᱚᱱ ᱫᱟᱲᱮᱭᱟᱜ ᱟᱢ, ᱞᱟᱜᱟᱣ ᱫᱟᱲᱮᱭᱟᱜ ᱟᱢ ᱥᱟᱱᱟᱢ ᱞᱮᱠᱟᱱᱟᱜ ᱠᱩᱫᱩᱢ ᱠᱟᱹᱦᱱᱤ᱾ ᱚᱱᱟ ᱚᱞ ᱛᱚᱞ ᱟᱠᱟᱱᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱨ ᱠᱟᱹᱱᱩᱱ ᱨᱮ᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮᱭᱟᱜ ᱱᱚᱣᱟ ᱛᱤᱨᱤᱨᱚᱝᱜᱟ ᱯᱚᱛᱠᱟ ᱨᱮᱭᱟᱜ ᱩᱯᱨᱩᱢ ᱟᱨ ᱯᱚᱨᱤᱪᱚᱭ ᱤᱧᱤᱧ ᱣᱮᱞᱠᱟᱢᱮᱜᱼᱟ, ᱥᱣᱟᱜᱚᱛ ᱮᱜᱼᱟᱹᱧ᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱪᱷᱚᱴᱤ ᱢᱳᱣᱞᱤᱠ ᱚᱫᱷᱤᱠᱟᱨ ᱢᱮᱱᱟᱜᱼᱟ, ᱯᱷᱟᱱᱰᱟᱢᱮᱱᱴᱟᱞ ᱨᱟᱭᱤᱴᱥ, ᱡᱟᱦᱟᱸ ᱵᱚᱱ ᱢᱮᱱᱮᱜᱼᱟ ᱟᱹᱯᱱᱟᱹᱛᱟᱜ ᱟᱵᱚᱣᱟᱜ ᱦᱚᱠ ᱟᱨ ᱚᱫᱷᱤᱠᱟᱨ᱾ ᱢᱮᱱᱠᱷᱟᱱ ᱱᱤᱛᱚᱜ ᱫᱷᱟᱹᱵᱤᱡ ᱵᱟᱵᱚ ᱧᱟᱢ ᱟᱠᱟᱜᱼᱟ᱾ ᱥᱣᱟᱫᱷᱤᱱᱚᱛᱟ ᱚᱫᱷᱤᱠᱟᱨ, ᱥᱤᱠᱠᱷᱟᱜᱚᱛᱚ ᱚᱫᱷᱤᱠᱟᱨ, ᱥᱟᱝᱥᱠᱨᱤᱛᱤᱠ ᱚᱫᱷᱤᱠᱟᱨ ᱟᱨ ᱪᱷᱚ ᱜᱚᱴᱤ ᱢᱳᱣᱞᱤᱠ ᱚᱫᱷᱤᱠᱟᱨ᱾ ᱢᱟ ᱵᱟᱠᱷᱟᱱ ᱵᱤᱪᱟᱹᱨ ᱯᱮ ᱟᱨ ᱯᱟᱱᱛᱮ ᱯᱮ᱾ ᱢᱮᱱᱠᱷᱟᱱ ᱛᱮᱦᱮᱧ ᱱᱚᱣᱟ ᱨᱮᱭᱟᱜ ᱵᱟᱭ ᱠᱟᱹᱱᱩᱱ ᱠᱟᱨᱣᱟᱭ ᱟᱠᱟᱱᱟ᱾ ᱟᱹᱰᱤ ᱫᱤᱱ ᱠᱷᱚᱱ ᱠᱚ ᱞᱟᱹᱲᱦᱟᱹᱭ ᱞᱟᱜᱼᱟ ᱢᱚᱦᱟᱛᱢᱟ ᱜᱟᱱᱫᱷᱤ, ᱥᱩᱵᱷᱟᱥ ᱵᱳᱥ, ᱵᱟᱵᱟ ᱛᱤᱞᱠᱟᱹ, ᱥᱤᱫᱷᱳ ᱠᱟᱹᱱᱦᱩ, ᱪᱟᱸᱫᱽ ᱵᱷᱟᱭᱨᱳ, ᱰᱤᱵᱟᱹ ᱠᱤᱥᱩᱱ᱾ ᱢᱮᱱᱠᱷᱟᱱ ᱛᱮᱦᱮᱧ ᱟᱹᱫᱤᱵᱟᱹᱥᱤ ᱫᱚ ᱮᱲᱮ ᱨᱮᱠᱚ ᱫᱚᱦᱚ ᱟᱠᱟᱫ ᱵᱚᱱᱟ᱾ ᱢᱮᱱᱠᱷᱟᱱ ᱛᱮᱦᱮᱧ ᱱᱚᱣᱟ ᱛᱤᱨᱚᱝᱜᱟ ᱯᱚᱛᱠᱟ ᱨᱮᱱᱟᱜ ᱯᱚᱨᱤᱪᱚᱭ ᱟᱨ ᱚᱱᱩᱛᱟᱯ, ᱢᱮᱱᱠᱷᱟᱱ ᱛᱮᱦᱮᱧ ᱵᱷᱟᱨᱚᱛ ᱫᱤᱥᱚᱢ ᱜᱚᱬᱚᱛᱚᱱᱛᱨᱚ ᱟᱠᱟᱱ ᱨᱮᱦᱚᱸ ᱱᱩᱱᱟᱹᱜ ᱚᱵᱚᱦᱮᱲᱟ, ᱱᱩᱱᱟᱹᱜ ᱫᱩᱨᱱᱤᱛᱤ, ᱱᱩᱱᱟᱹᱜ ᱵᱷᱚᱥᱴᱟᱪᱟᱨ, ᱢᱮᱱᱠᱷᱟᱱ ᱱᱤᱛᱚᱜ ᱯᱟᱹᱯᱤ ᱫᱩᱱᱤᱭᱟᱹ ᱨᱮ ᱵᱟᱭ ᱞᱟᱹᱭ ᱥᱮᱴᱮᱨᱚᱜ ᱠᱟᱱᱟ, ᱵᱟᱭ ᱢᱮᱱ ᱪᱟᱵᱟᱜ ᱠᱟᱱᱟ᱾ ᱚᱱᱟᱛᱮ ᱛᱮᱦᱮᱧ ᱟᱹᱫᱤᱵᱟᱹᱥᱤ ᱵᱚᱱ ᱨᱮᱸᱜᱮᱡ ᱟᱠᱟᱱᱟ, ᱠᱟᱸᱜᱟᱲ ᱟᱠᱟᱱᱟ ᱵᱚᱱ᱾ ᱢᱮᱱᱠᱷᱟᱱ ᱛᱮᱦᱮᱧ ᱱᱚᱣᱟ ᱨᱮᱭᱟᱜ ᱢᱮᱱ ᱨᱮᱭᱟᱜ ᱛᱟᱠᱚᱛ ᱵᱟᱹᱱᱩᱜᱼᱟ, ᱦᱤᱢᱢᱚᱛ ᱵᱟᱹᱱᱩᱜᱼᱟ᱾ ᱡᱟᱦᱟᱸ ᱛᱤᱨᱮ ᱢᱚᱦᱟᱛᱢᱟ ᱜᱟᱱᱫᱷᱤ, ᱥᱩᱵᱷᱟᱥ ᱵᱳᱥ, ᱡᱚᱣᱟᱦᱚᱨᱞᱟᱞ ᱱᱮᱦᱨᱩ, ᱥᱚᱨᱫᱟᱨ ᱵᱚᱞᱞᱚᱵᱷ ᱯᱚᱴᱮᱞ, ᱡᱟᱦᱟᱸ ᱛᱤᱨᱮ ᱤᱝᱨᱮᱡᱽ ᱥᱟᱦᱮᱵᱽ ᱱᱚᱣᱟ ᱵᱷᱟᱨᱚᱛ ᱫᱤᱥᱚᱢ ᱨᱮᱠᱚ ᱜᱚᱵᱚᱞᱮᱫ ᱛᱟᱦᱮᱸᱫ, ᱢᱮᱱᱠᱷᱟᱱ ᱟᱵᱚ ᱟᱹᱫᱤᱵᱟᱹᱥᱤ ᱠᱚ ᱵᱤᱨ ᱠᱚᱣᱟᱜ ᱩᱱᱟᱹᱜ ᱡᱳᱜᱽᱫᱟᱱ ᱟᱨ ᱚᱵᱚᱫᱟᱱ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱟᱵᱚᱨᱮᱱ ᱵᱤᱨ ᱵᱟᱱᱴᱟ ᱠᱚ ᱞᱮᱠᱷᱟ ᱯᱟᱲᱦᱟᱣ, ᱚᱞ ᱯᱟᱲᱦᱟᱣ ᱵᱟᱝᱛᱮ ᱛᱮᱦᱮᱧ ᱠᱚ ᱮᱲᱮ ᱵᱷᱟᱹᱲᱩᱡ ᱪᱟᱵᱟ ᱟᱠᱟᱱᱟ᱾ ᱟᱵᱚ ᱵᱷᱟᱨᱚᱛ ᱫᱤᱥᱚᱢ ᱫᱚ 15 ᱚᱜᱚᱥᱴ 1947 ᱨᱮ ᱵᱷᱟᱨᱚᱛ ᱫᱤᱥᱚᱢ ᱯᱷᱩᱨᱜᱟᱹᱞ ᱮᱱᱟ᱾ ᱩᱱ ᱡᱚᱦᱚᱜ ᱠᱚ ᱵᱤᱪᱟᱹᱨ ᱞᱟᱜᱼᱟ, ᱵᱷᱟᱨᱚᱛᱤᱥᱛᱟᱱ, ᱟᱹᱫᱤᱢᱤᱥᱛᱟᱱ ᱟᱨ ᱯᱟᱠᱤᱥᱛᱟᱱ ᱯᱮ ᱴᱷᱮᱡ ᱦᱟᱹᱴᱤᱧᱚᱜᱼᱟ ᱢᱮᱱᱛᱮ ᱱᱚᱣᱟ ᱫᱤᱥᱚᱢ ᱫᱚ᱾ ᱢᱮᱱᱠᱷᱟᱱ ᱩᱱ ᱡᱚᱦᱚᱜ ᱟᱵᱚ ᱫᱚᱠᱚ ᱮᱲᱮ ᱠᱮᱫ ᱵᱚᱱᱟ᱾ 14 ᱚᱜᱚᱥᱴ 1947 ᱨᱮ ᱯᱟᱠᱤᱥᱛᱟᱱ ᱯᱷᱩᱨᱜᱟᱹᱞ ᱮᱱᱟ, ᱥᱣᱟᱫᱷᱤᱱ ᱨᱮᱱᱟᱜ ᱡᱷᱟᱱᱰᱟ ᱠᱚ ᱚᱴᱟᱝ ᱠᱮᱜᱼᱟ᱾ ᱟᱸᱜᱟᱭᱮᱱᱟ 15 ᱚᱜᱚᱥᱴ, ᱵᱷᱟᱨᱚᱛ ᱨᱮᱱᱟᱜ ᱛᱨᱤᱨᱚᱝᱜᱟ ᱯᱚᱛᱠᱟ ᱚᱴᱟᱝ ᱮᱱᱟ᱾ ᱢᱮᱱᱠᱷᱟᱱ ᱟᱹᱫᱤᱢᱤᱥᱛᱟᱱ ᱱᱚᱣᱟ ᱠᱚ ᱢᱮᱱ ᱞᱟᱜᱼᱟ, ᱢᱮᱱᱠᱷᱟᱱ ᱟᱵᱚᱨᱤᱱ ᱫᱚ ᱪᱟᱯᱚ ᱡᱩᱲᱩᱭᱮᱱᱟ ᱵᱚᱱ᱾ ᱛᱚᱵᱮ ᱛᱮᱦᱮᱧ ᱱᱩᱱᱟᱹᱜ ᱚᱵᱚᱦᱮᱲᱟ, ᱱᱩᱱᱟᱹᱜ ᱫᱩᱨᱱᱤᱛᱤ, ᱱᱩᱱᱟᱹᱜ ᱵᱷᱚᱥᱴᱟᱪᱟᱨ, ᱱᱩᱱᱟᱹᱜ ᱚᱛᱛᱟᱪᱟᱨ ᱵᱚᱱ ᱥᱟᱦᱟᱣ ᱟᱠᱟᱫᱼᱟ, ᱱᱚᱣᱟ ᱵᱟᱭ ᱵᱟᱨᱫᱟᱥᱚᱜᱼᱟ᱾ ᱛᱚᱵᱮ ᱛᱮᱦᱮᱧ ᱰᱚᱠᱴᱚᱨ ᱟᱢᱵᱮᱫᱠᱚᱨ ᱡᱟᱦᱟᱸ ᱞᱮᱠᱟ ᱠᱟᱹᱱᱩᱱ ᱟᱨ ᱯᱷᱟᱱᱰᱟᱢᱮᱱᱴᱟᱞ ᱨᱟᱭᱤᱴᱥ ᱮ ᱵᱮᱱᱟᱣ ᱟᱠᱟᱫᱼᱟ, ᱱᱚᱰᱮ ᱤᱧᱟᱹᱜ ᱢᱮᱱᱟᱜ ᱜᱮᱭᱟ ᱰᱚᱠᱴᱚᱨ ᱟᱢᱵᱮᱫᱠᱚᱨᱟᱜ ᱯᱷᱳᱴᱳ ᱢᱳᱦᱚᱨ, ᱢᱮᱱᱠᱷᱟᱱ ᱛᱮᱦᱮᱧ ᱱᱚᱣᱟ ᱨᱮᱭᱟᱜ ᱵᱟᱭ ᱠᱟᱹᱱᱩᱱ ᱠᱟᱨᱣᱟᱭ ᱟᱠᱟᱱᱟ᱾ ᱢᱟᱱᱮ ᱫᱚ ᱟᱵᱚᱣᱟᱜ ᱢᱳᱣᱞᱤᱠ ᱚᱫᱷᱤᱠᱟᱨ ᱜᱮ ᱵᱟᱵᱚ ᱧᱟᱢ ᱟᱠᱟᱫᱼᱟ᱾ ᱵᱷᱟᱨᱚᱛ ᱫᱤᱥᱚᱢ ᱨᱮ ᱥᱟᱱᱛᱟᱞᱤ ᱵᱷᱟᱥᱟ 8 ᱥᱤᱰᱩᱞ ᱨᱮ ᱧᱟᱢ ᱠᱮᱜᱼᱟ ᱱᱮᱥᱱᱟᱞ ᱞᱟᱝᱜᱩᱭᱮᱡᱽ ᱞᱮᱠᱟᱛᱮ, ᱱᱤᱛᱚᱜ ᱫᱷᱟᱹᱵᱤᱡ ᱟᱵᱚᱣᱟᱜ ᱵᱷᱟᱥᱟ ᱥᱚᱨᱠᱟᱨ ᱵᱟᱭ ᱢᱟᱱᱟᱣ ᱵᱟᱛᱟᱣ ᱟᱠᱟᱫᱼᱟ᱾ ᱡᱟᱦᱟᱸ ᱥᱚᱢᱟᱡᱽ, ᱡᱟᱦᱟᱸ ᱡᱟᱹᱛᱤ ᱫᱷᱚᱨᱚᱢᱟᱱ ᱦᱚᱲ ᱟᱠᱚᱣᱟᱜ ᱥᱚᱢᱟᱡᱽ ᱟᱨ ᱥᱚᱝᱥᱠᱨᱤᱛᱤ ᱯᱚᱨᱚᱢᱯᱚᱨᱟ ᱞᱮᱠᱟᱛᱮ ᱛᱮᱦᱮᱧ ᱟᱠᱚᱣᱟᱜ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱟᱯᱞᱟ ᱵᱤᱦᱟ ᱟᱨ ᱵᱚᱸᱜᱟ ᱥᱛᱷᱟᱱ ᱨᱮ ᱫᱩᱲᱩᱵ ᱨᱮᱭᱟᱜ ᱴᱷᱟᱶ ᱚᱫᱷᱤᱠᱟᱨ ᱵᱟᱠᱚ ᱧᱟᱢᱟ, ᱚᱱᱟ ᱥᱚᱢᱟᱡᱽ ᱜᱩᱡᱩᱜᱼᱟ᱾ ᱢᱮᱱᱠᱷᱟᱱ ᱛᱮᱦᱮᱧ ᱵᱟᱭ ᱧᱟᱢ ᱟᱠᱟᱫᱼᱟ᱾ ᱵᱷᱟᱨᱚᱛ ᱨᱮᱭᱟᱜ ᱯᱟᱨᱞᱟᱢᱮᱱᱴ ᱨᱮ ᱠᱟᱹᱱᱩᱱ ᱛᱟᱦᱮᱸ ᱛᱩᱞᱩᱡ ᱟᱹᱫᱤᱵᱟᱹᱥᱤ ᱵᱟᱠᱚ ᱧᱟᱢ ᱟᱠᱟᱫᱼᱟ᱾ ᱛᱚᱵᱮ ᱛᱮᱦᱮᱧ ᱤᱧ ᱫᱚ ᱢᱤᱫᱴᱤᱡ ᱵᱷᱟᱨᱚᱛᱤᱭᱚ ᱱᱟᱜᱚᱨᱤᱠ ᱠᱟᱹᱱᱟᱹᱧ᱾ ᱟᱫᱷᱟᱨ ᱠᱟᱨᱰ ᱛᱟᱹᱧ ᱢᱮᱱᱟᱜᱼᱟ, ᱵᱷᱳᱴ ᱯᱚᱨᱤᱪᱚᱭ ᱛᱟᱹᱧ ᱢᱮᱱᱟᱜᱼᱟ, ᱢᱮᱱᱠᱷᱟᱱ ᱵᱷᱟᱨᱚᱛ ᱨᱤᱱᱤᱡ ᱱᱟᱜᱚᱨᱤᱠ ᱠᱟᱹᱱᱟᱹᱧ᱾ ᱢᱮᱱ ᱫᱟᱲᱮᱭᱟᱹᱧ ᱯᱨᱚᱫᱷᱟᱱ ᱢᱚᱱᱛᱨᱤ, ᱢᱮᱱ ᱫᱟᱲᱮᱭᱟᱹᱧ ᱨᱟᱥᱴᱨᱚᱯᱚᱛᱤ, ᱛᱮᱦᱮᱧ ᱪᱮᱫᱟᱜ ᱱᱚᱣᱟ ᱵᱷᱟᱨᱚᱛ ᱫᱤᱥᱚᱢ ᱯᱷᱩᱨᱜᱟᱹᱞ ᱠᱟᱛᱮ ᱛᱤᱨᱚᱨᱚᱝᱜᱟ ᱯᱚᱛᱠᱟᱢ ᱚᱴᱟᱝ ᱦᱚᱪᱚᱭᱮᱫ ᱞᱮᱫᱚ, ᱟᱞᱮ ᱫᱚ ᱵᱷᱟᱹᱲᱩᱣᱟᱹᱢ ᱵᱮᱱᱟᱣ ᱟᱠᱟᱫ ᱞᱮᱭᱟ? ᱥᱚᱪᱪᱷᱚ ᱵᱷᱟᱨᱚᱛ ᱮ ᱢᱮᱱᱮᱜᱼᱟ ᱢᱳᱫᱤ ᱥᱚᱨᱠᱟᱨ, ᱱᱚᱨᱮᱱᱫᱨᱚ ᱢᱳᱫᱤ, ᱢᱮᱱᱠᱷᱟᱱ ᱱᱚᱣᱟ ᱥᱚᱪᱪᱷᱚ ᱵᱷᱟᱨᱚᱛ ᱦᱩᱭ ᱫᱟᱲᱮᱭᱟᱜᱼᱟ? ᱡᱟᱦᱟᱸ ᱥᱚᱢᱟᱡᱽ ᱟᱡᱟᱜ ᱵᱟᱧᱪᱟᱣ ᱵᱟᱧᱪᱟᱣ ᱞᱟᱹᱜᱤᱫ ᱡᱟᱦᱮᱨ ᱜᱟᱲ ᱢᱮᱱᱟᱜᱼᱟ, ᱚᱸᱰᱮ ᱵᱟᱭ ᱚᱛᱟ ᱛᱟᱵᱮᱨ ᱫᱟᱲᱮᱭᱟᱜᱼᱟ᱾ ᱥᱮᱛᱟ ᱞᱮᱠᱟ ᱯᱩᱥᱤ ᱞᱮᱠᱟ ᱠᱚ ᱞᱟᱜᱟᱭᱮᱫ ᱠᱚᱣᱟ᱾ ᱮᱴᱟᱜ ᱡᱟᱹᱛ ᱟᱱ ᱦᱚᱲ ᱢᱚᱱᱫᱤᱨ ᱢᱚᱥᱡᱤᱫ ᱠᱚ ᱵᱮᱱᱟᱣᱮᱫᱼᱟ, ᱥᱟᱨᱱᱟ ᱫᱷᱚᱨᱚᱢᱟᱜ ᱤᱡᱽᱡᱚᱛ ᱢᱚᱦᱚᱛ ᱥᱟᱱᱟᱢᱟᱜ ᱠᱚ ᱪᱟᱵᱟᱭᱮᱫᱼᱟ᱾ ᱱᱚᱣᱟ ᱢᱤᱫᱴᱟᱝ ᱯᱷᱟᱱᱰᱟᱢᱮᱱᱴᱟᱞ ᱨᱟᱭᱤᱴᱥ ᱟᱨ ᱠᱟᱹᱱᱩᱱ ᱨᱮᱭᱟᱜ ᱢᱤᱫᱴᱟᱝ ᱠᱟᱨᱣᱟᱭ ᱠᱟᱱᱟ᱾ ᱢᱮᱱᱠᱷᱟᱱ ᱛᱮᱦᱮᱧ ᱤᱧ ᱢᱤᱫᱴᱟᱝ ᱥᱩᱫᱷᱤᱨ ᱢᱟᱨᱰᱤᱧ ᱵᱤᱨᱳᱫᱷᱮᱜᱼᱟ᱾ ᱪᱮᱠᱟᱛᱮ ᱫᱷᱟᱹᱨᱛᱤ ᱨᱮᱱᱟᱜ ᱠᱟᱛᱷᱟᱧ ᱵᱟᱲᱟᱭ ᱫᱟᱲᱮᱭᱟᱜ ᱠᱟᱱᱟ, ᱢᱮᱱ ᱫᱟᱲᱮᱭᱟᱜ ᱠᱟᱹᱱᱟᱹᱧ, ᱢᱮᱱᱠᱷᱟᱱ ᱱᱤᱛᱚᱜ ᱡᱩᱜᱽ ᱡᱟᱢᱟᱱᱟ ᱨᱮ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ᱾ ᱟᱱᱫᱷᱟ ᱫᱷᱩᱸᱛ ᱠᱟᱹᱱᱩᱱ ᱨᱮ ᱢᱮᱱᱟᱜ ᱵᱚᱱᱟ᱾ ᱛᱮᱦᱮᱧ ᱢᱟᱨᱟᱝ ᱢᱟᱨᱟᱝ ᱰᱚᱠᱴᱚᱨ, IAS, IPS ᱠᱚ ᱵᱮᱱᱟᱣ ᱠᱟᱱᱟ ᱮᱴᱟᱜ ᱟᱲᱟᱝ, ᱮᱴᱟᱜ ᱵᱷᱟᱥᱟ, ᱮᱴᱟᱜ ᱚᱞ ᱛᱮ᱾ ᱟᱵᱚᱣᱟᱜ ᱡᱟᱱᱟᱢ ᱚᱞ ᱛᱮᱵᱚ ᱡᱩᱫᱤ ᱵᱚᱱ ᱯᱟᱲᱦᱟᱜᱼᱟ, ᱮᱱᱠᱷᱟᱱ ᱮᱴᱟᱜ ᱡᱟᱹᱛᱤ ᱵᱚᱱ ᱯᱟᱹᱰᱩ ᱫᱟᱲᱮᱭᱟᱠᱚᱣᱟ᱾ ᱢᱮᱱᱠᱷᱟᱱ ᱛᱮᱦᱮᱧ ᱱᱚᱣᱟ ᱵᱷᱟᱨᱚᱛ ᱫᱤᱥᱚᱢ ᱨᱮ ᱮᱴᱟᱜ ᱵᱷᱟᱥᱟ, ᱮᱴᱟᱜ ᱚᱞ, ᱮᱴᱟᱜ ᱫᱷᱚᱨᱚᱢ ᱛᱮ ᱟᱵᱚ ᱠᱚ ᱦᱤᱨᱚᱢ ᱟᱠᱟᱫ ᱵᱚᱱᱟ᱾ ᱚᱱᱟᱛᱮ ᱛᱮᱦᱮᱧ ᱟᱵᱚ ᱰᱟᱹᱱ ᱵᱷᱩᱛ ᱥᱟᱱᱟᱢ ᱵᱚ ᱧᱮᱞ ᱧᱟᱢᱮᱫ ᱠᱚᱣᱟ᱾ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱞᱤᱴᱟᱹ, ᱢᱚᱬᱮ ᱛᱩᱨᱩᱭ ᱠᱚ ᱪᱮᱛᱟᱱ ᱨᱮᱜᱮ ᱵᱤᱥᱥᱟᱥ ᱯᱮ, ᱟᱨ ᱯᱮ ᱵᱟᱧᱪᱟᱣ ᱟᱧᱪᱟᱣᱜ ᱠᱟᱱᱟ ᱪᱮ ᱵᱟᱝᱟ? ᱛᱮᱦᱮᱧ ᱤᱧᱤᱧ ᱵᱟᱧᱪᱟᱣ ᱠᱟᱱᱟ, ᱥᱟᱱᱟᱢ ᱦᱚᱲ ᱯᱮ ᱵᱟᱧᱪᱟᱣᱟ᱾ ᱢᱮᱱᱠᱷᱟᱱ ᱛᱮᱦᱮᱧ ᱱᱚᱣᱟ ᱯᱷᱩᱨᱜᱟᱹᱞ ᱫᱤᱥᱚᱢ ᱨᱮ, ᱥᱣᱟᱫᱷᱤᱱ ᱵᱷᱟᱨᱚᱛ ᱨᱮ ᱟᱵᱚ ᱠᱚ ᱮᱲᱮ ᱟᱠᱟᱫ ᱵᱚᱱᱟ᱾ ᱢᱮᱱᱠᱷᱟᱱ ᱛᱮᱦᱮᱧ ᱤᱧ ᱣᱮᱞᱠᱟᱢ ᱤᱧ ᱮᱢᱟᱭ ᱠᱟᱱᱟ, ᱥᱣᱟᱜᱚᱛ ᱤᱧ ᱮᱢᱟᱭ ᱠᱟᱱᱟ ᱵᱷᱟᱨᱚᱛ ᱢᱟᱛᱟ ᱟᱨ ᱵᱷᱟᱨᱚᱛ ᱨᱤᱱᱤᱡ ᱟᱭᱳ᱾ ᱢᱮᱱᱠᱷᱟᱱ ᱱᱚᱣᱟ ᱠᱚᱫᱚ ᱟᱹᱰᱤ ᱵᱟᱹᱲᱤᱡᱚᱜ ᱠᱟᱱᱟ᱾ ᱦᱟᱯᱮᱱ ᱫᱤᱱ ᱨᱮ, ᱵᱷᱚᱵᱤᱥᱥᱚᱛ ᱨᱮ ᱱᱚᱣᱟ ᱫᱤᱥᱚᱢ ᱨᱮᱭᱟᱜ ᱦᱟᱞ ᱢᱟᱢᱞᱟ ᱟᱹᱰᱤ ᱵᱷᱚᱭᱚᱝᱠᱟᱨ ᱨᱮᱭᱟᱜ ᱨᱩᱯ ᱮ ᱫᱮᱠᱷᱟᱣᱟ᱾ ᱪᱮᱠᱟᱛᱮ? ᱟᱵᱚᱣᱟᱜ ᱯᱷᱟᱱᱰᱟᱢᱮᱱᱴᱟᱞ ᱛᱟᱦᱮᱱ ᱠᱟᱛᱮ, ᱟᱵᱚᱨᱤᱱ ᱟᱭᱳ ᱵᱟᱵᱟ ᱛᱟᱦᱮᱱ ᱛᱩᱞᱩᱡ ᱮᱴᱟᱜ ᱟᱭᱳ ᱵᱟᱵᱟ ᱟᱯᱱᱟᱨ ᱫᱚ ᱟᱹᱰᱤ ᱢᱟᱨᱟᱝ ᱯᱟᱯ ᱠᱟᱱᱟ, ᱟᱨ ᱥᱩᱠ ᱟᱨ ᱥᱟᱱᱛᱤ ᱫᱚ ᱵᱟᱭ ᱧᱟᱢᱚᱜᱼᱟ᱾ ᱛᱚᱵᱮ ᱛᱮᱦᱮᱧ ᱱᱚᱝᱠᱟᱱᱟᱜ ᱥᱟᱦᱟᱣ ᱟᱠᱟᱫ ᱵᱚᱱ ᱥᱟᱱᱟᱢ ᱟᱹᱫᱤᱵᱟᱹᱥᱤ, ᱩᱱᱟᱹᱜ ᱩᱱᱟᱹᱜ ᱵᱚᱱ ᱯᱟᱲᱦᱟᱣ ᱟᱠᱟᱱᱟ, ᱪᱮᱫ ᱠᱚᱵᱚᱱ ᱯᱟᱲᱦᱟᱣ ᱟᱠᱟᱱᱟ, ᱯᱮᱴᱮᱡ ᱛᱮ ᱪᱮ ᱪᱮᱫ ᱛᱮ, ᱢᱮᱱᱠᱷᱟᱱ ᱯᱷᱟᱱᱰᱟᱢᱮᱱᱴᱟᱞ ᱨᱟᱭᱤᱴᱥ ᱟᱨ ᱠᱟᱱᱩᱱ ᱠᱟᱵᱡᱟ ᱦᱳᱱᱟ ᱪᱟᱦᱤᱭᱮ, ᱦᱟᱢᱠᱳ ᱞᱮᱱᱟ ᱦᱮ ᱟᱨ ᱵᱷᱟᱨᱚᱛ ᱥᱚᱨᱠᱟᱨ ᱫᱮᱱᱟ ᱦᱮ᱾ ᱛᱚᱵᱮ ᱛᱮᱦᱮᱧ ᱱᱚᱣᱟ ᱵᱟᱵᱚ ᱧᱟᱢ ᱟᱠᱟᱫᱼᱟ᱾ ᱟᱵᱚ ᱫᱚ ᱡᱷᱟᱱᱰᱟ ᱵᱚᱱ ᱚᱴᱟᱝᱮᱜᱼᱟ, ᱵᱚᱱᱫᱮ ᱢᱟᱛᱨᱚᱢ, ᱵᱚᱱᱫᱮ ᱢᱟᱛᱨᱚᱢ᱾ ᱟᱢ ᱫᱚ ᱱᱟᱰᱮ ᱫᱚ ᱵᱷᱩᱛᱩᱝ ᱥᱟᱨ ᱞᱮᱠᱟ ᱢᱮᱱᱟᱜ ᱵᱚᱱᱟ᱾ ᱟᱞᱮᱭᱟᱜ ᱚᱞ ᱛᱮ, ᱟᱞᱮᱭᱟᱜ ᱨᱚᱲ ᱛᱮ, ᱟᱞᱮᱭᱟᱜ ᱵᱷᱟᱥᱟ ᱛᱮ, ᱟᱞᱮᱭᱟᱜ ᱫᱷᱚᱨᱚᱢ ᱛᱮ ᱦᱚᱠ ᱟᱨ ᱚᱫᱷᱤᱠᱟᱨ ᱞᱮ ᱧᱟᱢ ᱢᱟ᱾ ᱛᱚᱵᱮ ᱛᱚ ᱱᱚᱣᱟ ᱵᱷᱟᱨᱚᱛ ᱨᱮᱭᱟᱜ ᱫᱤᱥᱚᱢ ᱨᱮᱭᱟᱜ ᱯᱷᱟᱱᱰᱟᱢᱮᱱᱴᱟᱞ ᱨᱟᱭᱤᱴᱥ ᱟᱨ ᱛᱤᱨᱚᱝᱜᱟ ᱯᱚᱛᱠᱟ ᱨᱮᱭᱟᱜ ᱯᱚᱨᱤᱪᱚᱭ ᱞᱮ ᱮᱢ ᱫᱟᱲᱮᱭᱟᱜᱼᱟ᱾ ᱢᱮᱱᱠᱷᱟᱱ ᱵᱷᱟᱨᱚᱛ ᱨᱤᱱ ᱠᱟᱞᱠᱩᱞᱮᱴ ᱠᱚᱢᱟ ᱟᱹᱫᱤᱵᱟᱹᱥᱤ ᱛᱤᱱᱟᱹᱜ ᱢᱮᱱᱟᱜ ᱠᱚᱣᱟ? ᱢᱮᱱᱠᱷᱟᱱ ᱛᱮᱦᱮᱧ ᱩᱠᱩ ᱠᱟᱛᱮ ᱵᱚ ᱫᱚᱦᱚ ᱟᱠᱟᱫ ᱠᱚᱣᱟ ᱠᱚ ᱡᱚᱛᱚ ᱦᱚᱲ᱾ ᱵᱷᱟᱨᱚᱛ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱢᱮᱱᱟᱭᱟ, ᱡᱷᱟᱲᱠᱷᱚᱸᱰ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ ᱢᱮᱱᱟᱭᱟ, ᱩᱲᱤᱥᱥᱟ ᱨᱮ ᱢᱩᱠᱷᱭᱚᱢᱚᱱᱛᱨᱤ ᱢᱳᱦᱚᱱ ᱢᱟᱹᱡᱷᱤ ᱢᱮᱱᱟᱭᱟ᱾ ᱠᱮᱥᱮ ᱡᱤᱛᱟ ᱦᱮ, ᱠᱮᱥᱮ ᱨᱟᱥᱴᱨᱚᱯᱚᱛᱤ ᱵᱟᱱᱟ ᱦᱮ, ᱞᱮᱠᱤᱱ ᱟᱹᱫᱤᱵᱟᱹᱥᱤ ᱠᱚ ᱵᱷᱟᱲᱩᱣᱟ ᱠᱟᱭᱥᱮ ᱵᱟᱱᱟᱭᱟ? ᱵᱟᱹᱧ ᱵᱟᱲᱟᱭ ᱨᱮ ᱦᱤᱱᱫᱤ ᱛᱮ, ᱞᱮᱠᱤᱱ ᱨᱟᱹᱜᱤᱜ ᱠᱟᱹᱱᱟᱹᱧ᱾ ᱢᱮᱱᱠᱷᱟᱱ ᱥᱚᱵ ᱠᱚ ᱵᱟᱲᱩᱝᱜᱟ ᱵᱮᱱᱟᱣᱮᱫ ᱠᱚᱣᱟᱢ, ᱥᱟᱱᱟᱢ ᱠᱚ ᱰᱷᱚᱸᱰᱚᱢ ᱵᱮᱱᱟᱣᱮᱫ ᱠᱚᱣᱟ, ᱞᱮᱠᱤᱱ ᱢᱩᱠᱷᱭᱚᱢᱚᱱᱛᱨᱤ ᱯᱮ ᱵᱮᱱᱟᱣ ᱠᱟᱱᱟ, ᱠᱟᱭᱥᱮ ᱵᱟᱱᱮ? ᱵᱚᱞᱱᱮ ᱵᱚᱞᱚ, ᱢᱮᱱ ᱯᱮ, ᱨᱚᱲ ᱯᱮ ᱯᱟᱨᱞᱟᱢᱮᱱᱴ ᱨᱮ, ᱮᱥᱮᱢᱵᱞᱤ ᱨᱮ᱾ ᱟᱫᱚ ᱠᱷᱟᱹᱞᱤ ᱟᱹᱫᱤᱵᱟᱹᱥᱤ ᱮᱲᱮ ᱮᱯᱮᱲᱮ ᱨᱮ ᱢᱮᱱᱟᱜ ᱟᱠᱟᱫ ᱠᱚᱣᱟ ᱟᱵᱚᱨᱤᱱ᱾ ᱚᱠᱟ ᱥᱚᱵᱫᱚᱢ ᱜᱟᱱᱟ ᱵᱟᱢ ᱜᱟᱱᱟ, ᱚᱱᱟ ᱠᱷᱟᱱ ᱠᱚ ᱵᱤᱨᱳᱫᱷ ᱜᱚᱫᱟ ᱯᱮ᱾ ᱢᱮᱱᱠᱷᱟᱱ ᱱᱩᱠᱩ ᱠᱚᱫᱚ ᱢᱮᱱ ᱠᱚ ᱜᱟᱱᱮᱜᱼᱟ ᱪᱮ ᱵᱟᱝᱟ, ᱢᱩᱠᱷᱭᱚᱢᱚᱱᱛᱨᱤ ᱦᱚᱸ, ᱨᱟᱥᱴᱨᱚᱯᱚᱛᱤ ᱦᱚᱸ? ᱢᱮᱱᱠᱷᱟᱱ ᱱᱚᱣᱟ ᱫᱚ ᱤᱧᱟᱹᱜ ᱵᱤᱨᱳᱫᱷ ᱢᱮᱱᱟᱜᱼᱟ᱾ ᱟᱹᱫᱤᱵᱟᱹᱥᱤ ᱵᱚᱱ ᱜᱚᱡ ᱢᱩᱪᱟᱹᱫᱚᱜ ᱫᱚ, ᱛᱮᱦᱮᱧ ᱡᱟᱦᱟᱸ ᱞᱮᱠᱟ ᱟᱹᱫᱤᱵᱟᱹᱥᱤᱭᱟᱜ ᱥᱚᱢᱚᱥᱥᱟ ᱧᱮᱞᱚᱜ ᱠᱟᱱᱟ, ᱱᱚᱣᱟ ᱢᱮᱱᱠᱷᱟᱱ ᱵᱤᱪᱟᱹᱨ ᱵᱟᱹᱱᱩᱜᱼᱟ᱾ ᱢᱮᱱᱠᱷᱟᱱ ᱤᱧ ᱛᱮᱦᱮᱧᱤᱧ ᱢᱮᱛᱟ ᱯᱮ ᱠᱟᱱᱟ, ᱥᱟᱸᱫᱮᱥ ᱤᱧ ᱮᱢᱟ ᱯᱮ ᱠᱟᱱᱟ, ᱱᱚᱣᱟ ᱵᱷᱟᱨᱚᱛ ᱫᱤᱥᱚᱢ ᱨᱮ ᱟᱵᱚ ᱦᱚᱠ ᱟᱨ ᱚᱫᱷᱤᱠᱟᱨ ᱵᱟᱵᱚ ᱧᱟᱢ ᱟᱠᱟᱫᱼᱟ᱾ ᱢᱮᱱᱠᱷᱟᱱ ᱢᱳᱫᱤ ᱥᱚᱨᱠᱟᱨ ᱦᱚᱸ ᱱᱚᱣᱟ ᱟᱹᱰᱤ ᱢᱟᱨᱟᱝ ᱮ ᱵᱷᱩᱞᱮᱜᱼᱟ᱾ ᱞᱮᱠᱤᱱ ᱟᱹᱫᱤᱵᱟᱹᱥᱤ ᱦᱚᱠ ᱟᱨ ᱚᱫᱷᱤᱠᱟᱨ ᱮᱢᱟ ᱠᱚᱢᱮ, ᱟᱨ ᱮᱢ ᱛᱮ ᱵᱟᱲᱟᱜ ᱜᱮᱭᱟ, ᱟᱨ ᱵᱟᱠᱷᱟᱱ ᱟᱹᱫᱤᱵᱟᱹᱥᱤ ᱵᱚ ᱢᱩᱪᱟᱹᱫ ᱪᱟᱵᱟᱜᱼᱟ᱾ ᱟᱫᱚ ᱢᱟ ᱥᱟᱱᱟᱢ ᱠᱚ ᱡᱚᱦᱟᱨ᱾ ᱟᱹᱰᱤ ᱜᱟᱱᱤᱧ ᱞᱟᱹᱭᱮᱜᱼᱟ, ᱟᱹᱰᱤ ᱜᱟᱱᱤᱧ ᱢᱮᱱᱮᱜᱼᱟ, ᱱᱤᱱᱟᱹᱜ ᱛᱮᱜᱮ ᱯᱮ ᱵᱤᱪᱟᱹᱨ ᱫᱟᱲᱮᱭᱟᱜᱼᱟ, ᱱᱤᱱᱟᱹᱜ ᱛᱮᱜᱮ ᱯᱮ ᱴᱷᱤᱠᱟᱹ ᱫᱟᱲᱮᱭᱟᱜᱼᱟ᱾ ᱢᱟ ᱥᱣᱟᱫᱷᱤᱱ ᱨᱮᱱᱟᱜ ᱡᱷᱟᱱᱰᱟ ᱵᱚᱱ ᱚᱴᱟᱝ ᱢᱟ ᱟᱨ ᱵᱤᱪᱟᱹᱨ ᱢᱟ, ᱥᱟᱱᱟᱢ ᱞᱮᱠᱟᱱᱟᱜ ᱩᱭᱦᱟᱹᱨ ᱢᱟ, ᱟᱨ ᱵᱟᱠᱷᱟᱱ ᱟᱹᱫᱤᱵᱟᱹᱥᱤ ᱵᱚᱱ ᱢᱩᱪᱟᱹᱫ ᱪᱟᱵᱟᱜᱼᱟ᱾ ᱥᱟᱱᱟᱢ ᱠᱚ ᱡᱚᱦᱟᱨ᱾